ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱨᱟᱡᱮᱥᱣᱚᱨ ᱴᱩᱰᱩ ᱜᱚᱢᱠᱮ, ᱱᱩᱭ ᱫᱚ ᱥᱟᱱᱟᱢ ᱦᱚᱲ ᱜᱮᱵᱚᱱ ᱩᱨᱩᱢᱮᱭᱟ᱾ ᱱᱩᱭᱮ ᱥᱮᱴᱮᱨ ᱟᱠᱟᱱ ᱛᱟᱦᱮᱸᱫ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱦᱟᱥᱚᱵᱷᱟ ᱯᱟᱥᱴᱟ ᱥᱮᱫ ᱠᱷᱚᱱᱟᱜ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱜᱚᱢᱠᱮ, ᱯᱩᱨᱩᱞᱤᱭᱟᱹ ᱡᱮᱞᱟ ᱨᱮ ᱵᱳᱭ ᱢᱮᱞᱟ ᱦᱩᱭ ᱯᱟᱨᱚᱢᱮᱱᱟ᱾ ᱚᱸᱰᱮ ᱢᱤᱫᱴᱮᱱ ᱡᱷᱟᱢᱮᱞᱟ ᱠᱨᱤᱭᱮᱴ ᱞᱮᱱᱟ᱾ ᱚᱸᱰᱮ ᱡᱷᱟᱢᱮᱞᱟ ᱦᱩᱭᱩᱜ ᱠᱟᱱ ᱛᱟᱦᱮᱸᱫ, ᱧᱮᱞᱚᱜ ᱠᱟᱱ ᱛᱟᱦᱮᱸᱫ᱾ ᱟᱨ ᱚᱱᱟ ᱡᱷᱟᱢᱮᱞᱟ ᱨᱮᱱᱟᱜ ᱥᱩᱛᱨᱚᱯᱟᱛ ᱫᱚ ᱟᱠᱚ ᱜᱮ, ᱡᱟᱦᱟᱸᱭ ᱵᱳᱭ ᱢᱮᱞᱟ ᱠᱚᱢᱤᱴᱤ ᱠᱟᱱᱟ ᱠᱚ ᱱᱩᱝᱠᱩ᱾ ᱚᱱᱟᱨᱮ ᱪᱮᱫ ᱪᱤᱠᱟᱭᱮᱱᱟ ᱞᱟᱥᱴ ᱯᱚᱨᱡᱚᱱᱛᱚ ᱠᱟᱹᱴᱤᱡ ᱮᱢ ᱞᱟᱹᱭ ᱛᱟᱵᱚᱱ ᱠᱷᱟᱱ ᱫᱚ᱾ ᱡᱚᱦᱟᱨ ᱜᱮ᱾ ᱟᱠᱚᱣᱟᱜ ᱵᱳᱭ ᱢᱮᱞᱟ ᱨᱮᱱᱟᱜ ᱴᱮᱜᱽ ᱞᱟᱭᱤᱱ ᱜᱮ ᱛᱟᱦᱮᱸ ᱠᱟᱱᱟ, "ᱵᱷᱟᱥᱟ ᱫᱤᱭᱮ ᱥᱚᱢᱯᱨᱤᱛᱤ ᱜᱚᱲᱵᱚ᱾" ᱚᱛᱷᱚᱪᱚ ᱢᱤᱫᱴᱟᱝ ᱟᱠᱚᱣᱟᱜ ᱱᱤᱭᱚᱢᱟᱵᱚᱞᱤ ᱨᱮ ᱛᱟᱦᱮᱸ ᱠᱟᱱᱟ ᱡᱮ ᱡᱟ ᱚᱱᱩᱥᱴᱷᱟᱱ ᱦᱚᱵᱮ ᱥᱩᱫᱷᱩ ᱵᱟᱝᱞᱟᱭ, ᱠᱳᱱᱳ ᱯᱨᱟᱫᱮᱥᱤᱠ ᱵᱷᱟᱥᱟᱭ ᱪᱚᱞᱵᱮ ᱱᱟ᱾ ᱱᱚᱣᱟ ᱱᱤᱭᱮ ᱜᱮ ᱟᱞᱮᱭᱟᱜ ᱯᱨᱚᱛᱤᱵᱟᱫ᱾ ᱟᱨ ᱱᱚᱣᱟ ᱯᱨᱚᱛᱤᱵᱟᱫ ᱨᱮ ᱥᱩᱫᱷᱩ ᱟᱹᱫᱤᱵᱟᱹᱥᱤ ᱢᱚᱛᱚ ᱫᱚ ᱵᱟᱝ, ᱡᱟᱦᱟᱸᱭ ᱠᱚ ᱚ-ᱟᱹᱫᱤᱵᱟᱹᱥᱤ ᱠᱟᱱᱟ ᱠᱚ ᱱᱤᱛ ᱦᱟᱹᱨᱤᱡ ᱛᱮ ᱟᱵᱚ ᱥᱟᱶ ᱠᱚ ᱥᱚᱸᱜᱮ ᱢᱮᱥᱟᱜ ᱞᱟᱹᱜᱤᱫ, ᱩᱱᱠᱩ ᱠᱩᱲᱵᱤ ᱦᱚᱸᱠᱚ ᱥᱮᱞᱮᱫ ᱞᱮᱱᱟ᱾ ᱡᱮ ᱱᱚᱣᱟ ᱫᱚ ᱢᱟᱱᱵᱷᱩᱢ ᱨᱮᱱᱟᱜ ᱚᱯᱚᱢᱟᱱ, ᱥᱟᱶ ᱥᱟᱶᱛᱮ ᱮᱴᱟᱜ ᱵᱷᱟᱥᱟ ᱪᱮᱛᱟᱱ ᱨᱮ ᱵᱟᱝᱞᱟ ᱨᱮᱱᱟᱜ ᱢᱤᱫᱴᱟᱝ ᱟᱜᱽᱨᱟᱥᱚᱱ, ᱚᱱᱟ ᱨᱮᱱᱟᱜ ᱯᱨᱚᱛᱤᱵᱟᱫ ᱞᱮᱠᱟᱛᱮ, ᱥᱟᱶᱛᱮ ᱟᱞᱮᱭᱟᱜ ᱨᱚᱲ ᱨᱮᱱᱟᱜ ᱠᱟᱛᱷᱟ ᱛᱟᱦᱮᱸ ᱠᱟᱱᱟ, ᱟᱵᱚᱣᱟᱜ ᱥᱤᱰᱩᱞ ᱨᱮ ᱥᱮᱞᱮᱫ ᱟᱠᱟᱱ ᱥᱟᱱᱛᱟᱲᱤ ᱨᱚᱲ ᱥᱮ ᱚᱞ, ᱚᱱᱟ ᱨᱮᱱᱟᱜ ᱚᱯᱚᱢᱟᱱ᱾ ᱱᱚᱣᱟ ᱞᱮᱠᱟᱛᱮ ᱟᱞᱮ ᱞᱮ ᱯᱨᱚᱛᱤᱵᱟᱫ ᱟᱠᱟᱫᱟ᱾ ᱯᱨᱚᱛᱤᱵᱟᱫ ᱛᱟᱭᱱᱚᱢ ᱵᱳᱭ ᱢᱮᱞᱟ ᱠᱚᱢᱤᱴᱤ ᱨᱮᱱ ᱜᱮ ᱢᱮᱢᱵᱟᱨ ᱛᱟᱭᱚᱢ ᱛᱮ, ᱦᱮᱸ, ᱡᱮ ᱚᱱᱟ ᱫᱚ ᱵᱷᱩᱞ ᱦᱩᱭ ᱟᱠᱟᱱᱟ, ᱵᱷᱩᱞ ᱠᱚ ᱥᱤᱠᱟᱹᱨ ᱟᱠᱟᱫᱟ, ᱛᱟᱭᱱᱚᱢ ᱫᱤᱱ ᱱᱚᱝᱠᱟᱱᱟᱜ ᱵᱷᱩᱞ ᱵᱟᱝ ᱦᱩᱭᱩᱜᱼᱟ, ᱚᱱᱟ ᱟᱥᱥᱟᱥ ᱠᱚ ᱮᱢ᱾ ᱮᱠᱟᱞ, ᱮᱠᱟᱞ, ᱮᱠᱟᱞ᱾ ᱢᱤᱫ ᱥᱚᱸᱜᱮ ᱛᱮ ᱢᱤᱫᱴᱮᱱ ᱠᱚᱱᱴᱨᱳᱵᱷᱟᱨᱥᱤ ᱞᱮᱠᱟ ᱠᱚ ᱯᱳᱥᱴ ᱮᱫᱟ ᱠᱚ, ᱵᱤᱥᱮᱥ ᱠᱚᱨᱮ ᱠᱩᱲᱵᱤ ᱠᱚᱠᱚ ᱯᱳᱥᱴ ᱮᱫᱟ᱾ ᱟᱢ ᱦᱚᱸᱢ ᱧᱮᱞᱚᱜ ᱠᱟᱱᱟ, ᱚᱸᱰᱮ ᱚᱡᱤᱛ ᱯᱨᱚᱥᱟᱫᱽ ᱢᱟᱦᱟᱛᱚ ᱦᱚᱸᱭ ᱧᱮᱞᱚᱜ ᱠᱟᱱᱟ᱾ ᱟᱫᱚ ᱢᱟᱦᱟᱛᱚ ᱥᱟᱝ ᱵᱚᱱ ᱜᱟᱛᱮᱜ ᱠᱟᱱᱟ, ᱱᱚᱣᱟ ᱨᱮᱱᱟᱜ ᱢᱤᱫᱴᱮᱱ ᱯᱨᱚᱢᱟᱱ ᱠᱚ ᱩᱫᱩᱜ ᱨᱮᱱᱟᱜ ᱠᱚ ᱪᱮᱥᱴᱟᱭᱮᱫᱟ᱾ ᱪᱮᱫ ᱮᱢ ᱢᱮᱱᱟ, ᱪᱮᱫ ᱠᱚᱯᱮ ᱜᱟᱯᱟᱞᱢᱟᱨᱟᱣ ᱠᱮᱫᱟ? ᱩᱱᱠᱩ ᱥᱟᱝ ᱡᱟᱦᱟᱱᱟᱜ ᱜᱟᱯᱟᱞᱢᱟᱨᱟᱣ ᱦᱩᱭᱱᱟ ᱥᱮ ᱪᱮᱫ? ᱟᱫᱚ ᱟᱵᱚ ᱟᱵᱚ ᱫᱚ ᱩᱱ ᱜᱮᱵᱚᱱ ᱛᱟᱯᱟᱢᱟ ᱡᱚᱠᱷᱚᱱ ᱵᱟᱦᱨᱮ ᱨᱮᱱ ᱵᱚᱱ ᱫᱟᱞ ᱞᱟᱜᱟ ᱫᱟᱲᱮᱭᱟᱭᱟ᱾ ᱩᱱᱤ ᱴᱷᱮᱱ ᱜᱮ ᱡᱩᱫᱤ ᱵᱚᱱ ᱫᱟᱞ ᱜᱚᱡ ᱦᱚᱪᱚᱜᱼᱟ, ᱛᱟᱦᱚᱞᱮ ᱟᱵᱚ ᱟᱵᱚ ᱫᱚ ᱛᱤᱨᱮᱵᱚᱱ ᱛᱟᱯᱟᱢᱟ? ᱟᱫᱚ ᱩᱱᱤ ᱵᱟᱦᱨᱮ ᱨᱮᱱ ᱫᱟᱞ ᱞᱟᱜᱟ ᱦᱚᱛᱮᱡ ᱛᱮᱜᱮ ᱡᱟᱦᱟᱸᱭ ᱜᱮ ᱢᱮᱱᱟᱜ, ᱠᱟᱛᱷᱟ ᱨᱮᱜᱮ ᱢᱮᱱᱟᱜᱼᱟ, ᱩᱱᱫᱚ ᱥᱚᱛᱨᱩ ᱦᱚᱸ ᱵᱚᱱᱫᱷᱩᱜ ᱜᱮ ᱞᱟᱜᱟᱜᱼᱟ᱾ ᱟᱫᱚ ᱯᱟᱱᱛᱮ ᱨᱮ ᱛᱤᱸᱜᱩᱭᱮᱱᱟ ᱢᱮᱱᱛᱮ ᱡᱮ ᱩᱱᱠᱩᱣᱟᱜ ᱡᱟᱦᱟᱸ ᱫᱟᱹᱵᱤ ᱫᱟᱵᱟ ᱠᱚ ᱦᱮᱸᱭᱟᱜ ᱦᱩᱭᱩᱜ ᱠᱟᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱚᱱᱟ ᱫᱚ ᱢᱟᱱᱵᱷᱩᱢ ᱨᱮᱱᱟᱜ ᱚᱯᱚᱢᱟᱱ ᱦᱚᱛᱮᱡ ᱛᱮ ᱢᱟᱱᱵᱷᱩᱢ ᱵᱟᱹᱥᱤ ᱞᱮᱠᱟᱛᱮ ᱡᱟᱦᱟᱸᱭ ᱠᱚ ᱦᱮᱡ ᱟᱠᱟᱱ, ᱵᱟᱣᱨᱤ ᱦᱚᱸᱠᱚ ᱦᱮᱡ ᱞᱮᱱᱟ, ᱛᱚ ᱦᱚᱭᱛᱳ ᱢᱮᱫᱦᱟ ᱵᱟᱵᱚᱱ ᱩᱨᱩᱢᱮᱫ ᱛᱟᱠᱚ ᱛᱟᱦᱮᱸᱫ, ᱛᱟᱦᱚᱞᱮ ᱠᱤ ᱠᱩᱠᱞᱤ ᱦᱮᱡ ᱫᱟᱲᱮᱭᱟᱜᱼᱟ ᱵᱟᱣᱨᱤ ᱦᱚᱸᱠᱚ ᱮᱥᱴᱤ ᱞᱟᱹᱜᱤᱫ? ᱵᱟᱝᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱨ ᱩᱱᱠᱩ ᱡᱟᱦᱟᱸ ᱟᱠᱚ ᱠᱚ ᱞᱟᱹᱭᱮᱜᱼᱟ ᱢᱟᱱᱵᱷᱩᱢ ᱨᱮᱱᱟᱜ ᱡᱟᱦᱟᱸ ᱥᱚᱝᱥᱠᱨᱤᱛᱤ, ᱠᱟᱨᱚᱱ ᱢᱟᱱᱵᱷᱩᱢ ᱫᱚ ᱱᱤᱛ ᱨᱮᱱᱟᱜ ᱫᱚ ᱵᱟᱝ ᱠᱟᱱᱟ᱾ ᱢᱟᱱᱵᱷᱩᱢ ᱠᱮᱪᱟᱜ ᱠᱟᱛᱮᱫ ᱜᱮ ᱛᱮᱦᱮᱧᱟᱜ ᱫᱩᱠ ᱟᱱᱟᱜ ᱫᱤᱱ ᱡᱟᱦᱟᱸ ᱵᱚᱱ ᱧᱮᱞ ᱧᱟᱢᱟ, 1 ᱡᱟᱱᱩᱣᱟᱨᱤ ᱠᱷᱚᱨᱥᱚᱣᱟ ᱦᱚᱛᱛᱟᱠᱟᱱᱰ, ᱱᱚᱣᱟ ᱥᱚᱨᱟᱭᱠᱮᱞᱞᱟ ᱠᱷᱚᱨᱥᱚᱣᱟ ᱦᱚᱸ ᱢᱤᱫ ᱥᱚᱢᱚᱭ ᱢᱟᱱᱵᱷᱩᱢ ᱨᱮᱜᱮ ᱛᱟᱦᱮᱸ ᱠᱟᱱᱟ᱾ ᱫᱤᱥᱚᱢ ᱡᱚᱠᱷᱚᱱ ᱡᱩᱫᱟᱹ ᱟᱠᱟᱱᱟ, ᱩᱱ ᱡᱚᱠᱷᱚᱱ ᱡᱮᱞᱟ ᱵᱷᱤᱱᱟᱹᱭᱮᱱᱟ, ᱢᱟᱱᱵᱷᱩᱢ ᱧᱩᱛᱩᱢ ᱚᱪᱚᱜ ᱮᱱᱟ, ᱯᱩᱨᱩᱞᱤᱭᱟᱹᱭᱮᱱᱟ᱾ ᱛᱚ ᱢᱟᱱᱵᱷᱩᱢ ᱨᱮᱱᱟᱜ ᱢᱤᱫᱴᱟᱝ ᱱᱤᱡᱚᱥᱥᱚ ᱥᱚᱝᱥᱠᱨᱤᱛᱤ ᱢᱮᱱᱟᱜᱼᱟ, ᱞᱳᱠᱟᱪᱟᱨ ᱢᱮᱱᱟᱜᱼᱟ᱾ ᱡᱟᱦᱟᱸᱭ ᱜᱮ ᱚᱱᱛᱚᱨ ᱨᱮ ᱟᱜᱷᱟᱛ ᱠᱚ ᱧᱟᱢ ᱟᱠᱟᱫ, ᱩᱱᱠᱩ ᱠᱚ ᱦᱮᱡ ᱟᱠᱟᱱᱟ᱾ ᱚᱸᱰᱮ ᱫᱚ ᱠᱩᱲᱵᱤ, ᱵᱟᱣᱨᱤ, ᱢᱟᱦᱞᱮ, ᱢᱩᱸᱰᱟᱹ, ᱥᱟᱱᱛᱟᱲ ᱨᱮᱱᱟᱜ ᱫᱚ ᱵᱟᱝ ᱠᱟᱱᱟ᱾ ᱮᱵᱟᱨᱮ ᱨᱚᱲ ᱡᱚᱠᱷᱚᱱ ᱥᱮ ᱯᱨᱚᱛᱤᱵᱟᱫ ᱨᱮᱱᱟᱜ ᱨᱟᱦᱟ ᱢᱤᱫ ᱜᱮᱭᱟ᱾ ᱡᱟᱦᱟᱸᱭ ᱜᱮᱠᱚ ᱦᱮᱡ ᱛᱤᱸᱜᱩ ᱟᱠᱟᱱᱟ, ᱦᱚᱭᱛᱳ ᱯᱟᱥᱮ ᱨᱮ ᱪᱷᱚᱵᱤ ᱢᱮᱱᱟᱜᱼᱟ, ᱩᱱᱠᱩ ᱱᱤᱭᱮ ᱠᱚᱱᱴᱨᱳᱵᱷᱟᱨᱥᱤ ᱨᱮᱱᱟᱜ ᱫᱚ ᱠᱳᱱᱳ ᱡᱟᱭᱜᱟ ᱵᱟᱹᱱᱩᱜᱼᱟ᱾ ᱮᱠᱟᱞ, ᱮᱠᱟᱞ᱾ ᱛᱟᱦᱞᱮ ᱦᱤᱡᱩᱜ ᱠᱟᱱ ᱥᱮᱨᱢᱟ ᱠᱷᱚᱱ ᱫᱚ ᱡᱟᱦᱟᱸ ᱯᱨᱟᱫᱮᱥᱤᱠ ᱵᱷᱟᱥᱟ ᱠᱚ ᱢᱮᱱ ᱦᱚᱪᱚᱭᱮᱫᱟ ᱠᱚ, ᱡᱩᱫᱤᱭᱳ ᱱᱚᱣᱟ ᱦᱚᱸ ᱢᱤᱫᱴᱮᱱ ᱯᱨᱟᱫᱮᱥᱤᱠ ᱵᱷᱟᱥᱟ ᱠᱟᱱᱟ, ᱱᱚᱣᱟ ᱟᱢ ᱦᱚᱸᱢ ᱞᱟᱹᱭ ᱟᱠᱟᱫ ᱛᱟᱵᱚᱱᱟ ᱟᱨ ᱤᱧ ᱦᱚᱸᱧ ᱞᱟᱹᱭᱫᱟ, ᱟᱨ ᱥᱟᱱᱟᱢ ᱦᱚᱲ ᱜᱮ ᱵᱩᱫᱽᱫᱷᱤᱫᱤᱯᱛᱚ ᱡᱟᱦᱟᱸᱭ ᱠᱚᱠᱚ ᱪᱤᱱᱛᱟᱹ ᱵᱷᱟᱵᱽᱱᱟᱭ ᱛᱟᱵᱚᱱᱟ, ᱵᱟᱲᱟᱭ ᱛᱟᱵᱚᱱᱟ, ᱱᱩᱠᱩ ᱠᱚ ᱵᱟᱲᱟᱭᱟ ᱡᱮ ᱵᱟᱝᱞᱟ ᱦᱚᱸ ᱢᱤᱫᱴᱮᱱ ᱯᱨᱟᱫᱮᱥᱤᱠ ᱵᱷᱟᱥᱟ ᱠᱟᱱᱟ᱾ ᱠᱟᱞᱚᱢ ᱠᱷᱚᱱᱟᱜ ᱯᱨᱳᱜᱨᱟᱢ ᱫᱚ ᱚᱠᱟ ᱞᱮᱠᱟ ᱠᱚ ᱯᱨᱚᱛᱤᱥᱨᱩᱛᱤ ᱠᱚ ᱮᱢ ᱠᱮᱜᱼᱟ? ᱯᱨᱚᱛᱤᱥᱨᱩᱛᱤ ᱠᱚ ᱮᱢ ᱠᱮᱜᱼᱟ ᱡᱮ ᱵᱷᱮᱴᱤᱝ ᱡᱚᱠᱷᱟᱱ ᱯᱟᱢᱯᱞᱮᱴ ᱠᱚ ᱥᱮ ᱯᱨᱳᱜᱨᱟᱢ ᱥᱟᱡᱟᱣ ᱡᱚᱠᱷᱟᱱ ᱫᱩᱨᱜᱟᱹ ᱯᱩᱡᱟᱹ ᱯᱚᱨᱮ ᱞᱟᱭᱵᱨᱮᱨᱤ ᱨᱮ ᱵᱤᱵᱷᱤᱱᱱᱚ ᱥᱚᱝᱜᱚᱴᱷᱚᱱ ᱠᱷᱚᱱ ᱟᱠᱚᱨᱮᱱ ᱨᱤᱯᱨᱮᱡᱮᱱᱴᱮᱴᱤᱵᱷ ᱟᱜ ᱧᱩᱛᱩᱢ ᱠᱚ ᱡᱚᱢᱟᱭᱟ᱾ ᱩᱱᱠᱩ ᱚᱱᱟ ᱯᱨᱳᱜᱨᱟᱢ ᱥᱤᱰᱩᱞ ᱥᱟᱡᱟᱣ ᱡᱚᱠᱷᱟᱱ ᱥᱟᱢᱟᱡᱤᱠ ᱥᱚᱝᱜᱚᱴᱷᱚᱱ ᱨᱮᱱ ᱦᱚᱲ ᱠᱚ ᱛᱟᱦᱮᱱᱟ, ᱡᱟᱛᱮ ᱠᱚᱨᱮ ᱱᱚᱝᱠᱟᱱᱟᱜ ᱵᱷᱩᱞ ᱥᱮ ᱢᱤᱫᱴᱟᱝ ᱳᱭᱛᱤᱡᱽᱡᱚ ᱪᱮᱛᱟᱱ ᱥᱮ ᱢᱤᱫᱴᱟᱝ ᱡᱟᱹᱛᱤᱜᱚᱛᱚ ᱦᱩᱭ ᱦᱚᱪᱚ ᱥᱮ ᱡᱟᱭᱜᱟ ᱨᱮᱱᱟᱜ ᱧᱩᱛᱩᱢ ᱟᱛᱮᱫ ᱳᱭᱛᱤᱡᱽᱡᱚ ᱡᱟᱦᱟᱸ ᱢᱮᱱᱟᱜᱼᱟ, ᱚᱱᱟᱨᱮ ᱢᱟᱱᱮ ᱚᱯᱚᱢᱟᱱᱡᱚᱱᱚᱠ ᱠᱤᱪᱷᱩ ᱟᱞᱚ ᱦᱩᱭᱩᱜ ᱢᱟ ᱟᱨᱠᱤ᱾ ᱱᱮᱥ ᱫᱚ ᱛᱟᱦᱚᱞᱮ ᱡᱟᱦᱟᱸ ᱠᱚ ᱥᱤᱰᱩᱞ ᱞᱮᱫᱟ, ᱚᱱᱟ ᱥᱤᱰᱩᱞ ᱦᱤᱥᱟᱹᱵ ᱛᱮᱜᱮ ᱦᱮᱸ, ᱟᱫᱚ ᱱᱮᱥ ᱫᱚ ᱥᱤᱰᱩᱞ ᱞᱮᱠᱟ ᱛᱮᱫᱚ ᱮᱱᱮᱡ ᱥᱮᱨᱮᱧ ᱫᱚ ᱫᱚᱢᱮ ᱫᱚ ᱵᱟᱝ ᱦᱩᱭ ᱠᱟᱱᱟ᱾ ᱨᱟᱥᱴᱨᱤᱭᱚ ᱥᱳᱠ ᱪᱟᱞᱟᱜ ᱠᱟᱱ ᱛᱟᱦᱮᱱ, ᱟᱵᱚᱨᱮᱱ ᱢᱟᱨᱮ ᱯᱨᱚᱫᱷᱟᱱ ᱢᱚᱱᱛᱨᱤ ᱟᱨᱠᱤ ᱵᱚᱸᱜᱟ ᱛᱟᱞᱟ ᱟᱠᱟᱱ ᱠᱷᱟᱹᱛᱤᱨ ᱳᱭ ᱴᱩᱠᱴᱟᱠ ᱦᱩᱭ ᱟᱠᱟᱱᱟ ᱠᱳᱱᱳ ᱠᱷᱮᱛᱨᱮ ᱨᱮ᱾ ᱚᱱᱟ ᱨᱮᱦᱚᱸ ᱵᱚᱨᱚᱝ ᱞᱮ ᱯᱨᱚᱛᱤᱵᱟᱫ ᱟᱠᱟᱫᱟ ᱡᱮ ᱨᱟᱥᱴᱨᱤᱭᱚ ᱥᱳᱠ ᱵᱚᱱ ᱵᱟᱠᱷᱮᱲ ᱮᱫᱟ, ᱛᱟᱦᱚᱞᱮ ᱢᱤᱫᱴᱟᱝ ᱵᱟᱨᱭᱟ ᱮᱱᱮᱡ ᱥᱮᱨᱮᱧ ᱫᱚ ᱪᱮᱫ ᱞᱟᱹᱜᱤᱫ ᱦᱩᱭᱩᱜ ᱠᱟᱱᱟ? ᱥᱳᱠ ᱫᱚ ᱥᱳᱠ ᱜᱮ᱾ ᱱᱚᱝᱠᱟ ᱠᱟᱛᱮ᱾ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱯᱟᱥᱴᱟ᱾ ᱡᱚᱦᱟᱨ, ᱡᱚᱦᱟᱨ, ᱡᱚᱦᱟᱨ᱾